ᱦᱟᱥᱩ ᱠᱚᱥᱴᱚ, ᱫᱩᱠ, ᱪᱤᱱᱛᱟᱹ ᱵᱷᱟᱵᱽᱱᱟ, ᱡᱷᱚᱜᱽᱲᱟ ᱡᱷᱟᱹᱴᱤ, ᱟᱭᱢᱟ ᱛᱮᱭᱟᱜ ᱚᱱᱠᱟᱱᱟᱜ ᱠᱚᱫᱚ ᱵᱟᱭ ᱦᱮᱡ ᱠᱚᱜᱼᱟ ᱡᱤᱥᱩ ᱢᱟᱹᱥᱤ᱾ ᱦᱟᱞᱮᱞᱩᱭᱟ᱾ ᱮᱱᱛᱮ ᱱᱚᱰᱮ ᱢᱮᱱᱫᱟ, ᱟᱵᱚ ᱫᱚᱵᱚᱱ ᱫᱩᱞᱟᱹᱲ ᱠᱟᱱᱟ, ᱩᱱᱤ ᱜᱮ ᱟᱵᱚᱭᱮ ᱫᱩᱞᱟᱹᱲ ᱢᱟᱲᱟᱝ ᱠᱮᱫ ᱵᱚᱱ ᱤᱭᱟᱹᱛᱮ᱾ ᱩᱱᱤ ᱟᱵᱚᱭᱮ ᱫᱩᱞᱟᱹᱲ ᱢᱟᱲᱟᱝ ᱟᱠᱟᱫ ᱵᱚᱱᱟ᱾ ᱡᱤᱥᱩᱭ ᱟᱵᱚᱭᱮ ᱫᱩᱞᱟᱹᱲ ᱟᱠᱟᱫ ᱵᱚᱱᱟ᱾ ᱢᱟᱲᱟᱝ ᱨᱮ ᱩᱱᱤ ᱜᱮ ᱫᱩᱞᱟᱹᱲ ᱟᱠᱟᱫ ᱵᱚᱱᱟ᱾ ᱚᱱᱟᱛᱮ ᱛᱮᱦᱮᱧ ᱟᱵᱚ ᱦᱚᱸ ᱩᱱᱤᱭᱟᱜ ᱫᱩᱞᱟᱹᱲ ᱵᱚᱱ ᱪᱮᱫ ᱡᱚᱝ ᱠᱟᱱᱟ᱾ ᱟᱨ ᱩᱱᱤᱭᱟᱜ ᱫᱩᱞᱟᱹᱲ ᱨᱮᱫᱚ ᱵᱚᱱ ᱡᱤᱣᱮᱫᱚᱜ ᱠᱟᱱᱟ᱾ ᱩᱱᱤᱭᱟᱜ ᱫᱩᱞᱟᱹᱲ ᱫᱚ ᱢᱚᱡᱽ, ᱱᱟᱯᱟᱭ, ᱥᱟᱱᱛᱤ, ᱥᱩᱞᱩᱠ ᱵᱚᱱ ᱛᱟᱦᱮᱱ ᱠᱟᱱᱟ᱾ ᱚᱱᱟᱛᱮ ᱛᱮᱦᱮᱧ ᱟᱵᱚ ᱫᱚ ᱢᱚᱡᱽ ᱡᱤᱭᱚᱱ ᱵᱚᱱ ᱵᱤᱛᱟᱹᱣ ᱮᱫᱟ, ᱵᱤᱱᱛᱤ ᱡᱤᱭᱚᱱ ᱵᱚᱱ ᱵᱤᱛᱟᱹᱣ ᱮᱫᱟ, ᱤᱥᱚᱨ ᱥᱟᱨᱦᱟᱣ ᱨᱮᱭᱟᱜ ᱢᱤᱫᱴᱮᱱ ᱵᱷᱟᱹᱜᱤ ᱡᱤᱭᱚᱱ ᱵᱚᱱ ᱵᱤᱛᱟᱹᱣ ᱮᱫᱟ᱾ ᱱᱚᱣᱟ ᱫᱚ ᱢᱤᱫᱴᱮᱱ ᱤᱥᱚᱨᱟᱜ ᱫᱩᱞᱟᱹᱲ ᱠᱟᱱᱟ᱾ ᱢᱟᱱᱣᱟ ᱠᱚ ᱞᱟᱹᱜᱤᱫ ᱤᱥᱚᱨᱟᱜ ᱫᱩᱞᱟᱹᱲ ᱠᱟᱱᱟ᱾ ᱡᱟᱦᱟᱸᱭ ᱤᱥᱚᱨ ᱠᱚ ᱵᱟᱰᱟᱭᱮ ᱠᱟᱱᱟ, ᱩᱱᱠᱩ ᱫᱚ ᱤᱥᱚᱨᱟᱜ ᱫᱩᱞᱟᱹᱲ ᱠᱚ ᱡᱤᱣᱮᱫᱚᱜ ᱠᱟᱱᱟ᱾ ᱛᱮᱦᱮᱧ ᱟᱵᱚ ᱫᱚ ᱤᱥᱚᱨ ᱵᱚᱱ ᱵᱟᱰᱟᱭ ᱠᱟᱫᱮᱭᱟ, ᱚᱱᱟᱛᱮ ᱛᱮᱦᱮᱧ ᱤᱥᱚᱨᱟᱜ ᱫᱩᱞᱟᱹᱲ ᱨᱮᱵᱚᱱ ᱡᱤᱣᱮᱫᱚᱜᱼᱟ᱾ ᱢᱟᱲᱟᱝ ᱨᱮ ᱮᱱᱛᱮ ᱤᱥᱚᱨᱮ ᱫᱩᱞᱟᱹᱲ ᱟᱠᱟᱫ ᱵᱚᱱᱟ ᱤᱭᱟᱹᱛᱮ, ᱢᱟᱲᱟᱝ ᱨᱮ ᱤᱥᱚᱨᱮ ᱫᱩᱞᱟᱹᱲ ᱟᱠᱟᱫ ᱵᱚᱱᱟ, ᱚᱱᱟᱛᱮ ᱛᱮᱦᱮᱧ ᱟᱵᱚ ᱵᱚᱱ ᱫᱩᱞᱟᱹᱲ ᱠᱟᱱᱟ᱾ ᱦᱟᱞᱮᱞᱩᱭᱟ᱾ ᱟᱨ ᱩᱱᱤ ᱤᱥᱚᱨᱟᱜ ᱫᱩᱞᱟᱹᱲ ᱛᱮᱜᱮ ᱛᱮᱦᱮᱧ ᱵᱚᱱ ᱡᱤᱣᱮᱫ ᱢᱮᱱᱟᱜ ᱵᱚᱱᱟ᱾ ᱤᱥᱚᱨᱟᱜ ᱫᱩᱞᱟᱹᱲ ᱛᱮᱜᱮ ᱛᱮᱦᱮᱧ ᱱᱚᱣᱟ 2022 ᱨᱮ ᱤᱥᱚᱨ ᱵᱚᱱ ᱥᱟᱨᱦᱟᱣ ᱫᱮ ᱠᱟᱱᱟ᱾ ᱤᱥᱚᱨᱟᱜ ᱫᱩᱞᱟᱹᱲ ᱡᱩᱫᱤ ᱟᱵᱚᱨᱮ ᱵᱟᱝ ᱛᱟᱦᱮᱱ ᱠᱷᱟᱱ, ᱤᱥᱚᱨᱟᱜ ᱫᱩᱞᱟᱹᱲ ᱡᱩᱫᱤ ᱢᱟᱲᱟᱝ ᱨᱮ ᱟᱵᱚᱨᱮ ᱵᱟᱝ ᱛᱟᱦᱮᱱ ᱠᱷᱟᱱ, ᱛᱮᱦᱮᱧ ᱯᱟᱥᱮᱡ ᱤᱥᱚᱨ ᱟᱵᱚ ᱵᱟᱵᱚ ᱥᱟᱨᱦᱟᱣ ᱫᱟᱲᱮ ᱠᱮᱭᱟ᱾ ᱟᱵᱚ ᱵᱟᱵᱚ ᱠᱚᱭ ᱫᱟᱲᱮ ᱠᱮᱭᱟ, ᱵᱟᱵᱚ ᱵᱤᱱᱛᱤ ᱠᱮᱭᱟ, ᱤᱥᱚᱨᱟᱜ ᱠᱟᱛᱷᱟ ᱵᱟᱵᱚ ᱟᱸᱡᱚᱢ ᱠᱮᱭᱟ, ᱤᱥᱚᱨᱟᱜ ᱠᱟᱛᱷᱟ ᱠᱚ ᱵᱟᱵᱚ ᱵᱩᱡᱷᱟᱹᱣ ᱠᱮᱭᱟ᱾ ᱢᱟᱲᱟᱝ ᱨᱮᱢᱟ ᱤᱥᱚᱨᱟᱜ ᱫᱩᱞᱟᱹᱲ ᱢᱮᱱᱟᱜ ᱛᱮ ᱛᱮᱦᱮᱧ ᱤᱥᱚᱨᱟᱜ ᱱᱚᱣᱟ ᱴᱷᱟᱹᱭ ᱨᱮᱵᱚᱱ ᱦᱮᱡ ᱫᱟᱲᱮ ᱠᱟᱣᱫᱟ᱾ ᱟᱢ ᱨᱮ ᱤᱥᱚᱨᱟᱜ ᱫᱩᱞᱟᱹᱲ ᱢᱮᱱᱟᱜᱼᱟ, ᱚᱱᱟᱛᱮ ᱱᱚᱣᱟ ᱴᱷᱟᱹᱭ ᱨᱮᱢ ᱦᱮᱡ ᱫᱟᱲᱮ ᱠᱟᱣᱫᱟ᱾ ᱟᱨ ᱚᱱᱟᱛᱮ ᱛᱮᱦᱮᱧ ᱱᱚᱣᱟ ᱴᱷᱟᱹᱭ ᱨᱮ ᱦᱮᱡ ᱠᱟᱛᱮ ᱟᱢ ᱫᱚ ᱩᱱᱤ ᱡᱤᱣᱮᱫ ᱤᱥᱚᱨᱮᱢ ᱥᱟᱨᱦᱟᱣ ᱫᱟᱲᱮᱭᱟᱭ ᱠᱟᱱᱟ᱾ ᱡᱤᱣᱮᱫ ᱤᱥᱚᱨᱮᱢ ᱥᱟᱨᱦᱟᱣ ᱫᱟᱲᱮᱭᱟᱭ ᱠᱟᱱᱟ᱾ ᱡᱤᱣᱮᱫ ᱤᱥᱚᱨ ᱴᱷᱮᱱᱮᱢ ᱠᱚᱭ ᱡᱚᱝ ᱫᱟᱲᱮᱭᱟᱜ ᱠᱟᱱᱟ᱾ ᱡᱤᱣᱮᱫ ᱤᱥᱚᱨ ᱴᱷᱮᱱ ᱟᱢᱟᱜ ᱫᱩᱠ ᱛᱟᱠᱞᱤᱯ ᱮᱢ ᱞᱟᱹᱭ ᱥᱚᱫᱚᱨ ᱫᱟᱲᱮᱭᱟᱜ ᱠᱟᱱᱟ᱾ ᱮᱱᱛᱮ ᱤᱥᱚᱨᱟᱜ ᱫᱩᱞᱟᱹᱲ ᱟᱢ ᱪᱮᱛᱟᱱ ᱨᱮ ᱢᱮᱱᱟᱜᱼᱟ, ᱟᱵᱚ ᱴᱷᱮᱱ ᱢᱮᱱᱟᱜᱼᱟ᱾ ᱦᱟᱞᱮᱞᱩᱭᱟ᱾ ᱚᱱᱟᱛᱮ ᱛᱮᱦᱮᱧ ᱤᱥᱚᱨᱟᱜ ᱫᱩᱞᱟᱹᱲ ᱫᱚ ᱢᱟᱲᱟᱝ ᱨᱮᱜᱮ ᱢᱮᱱᱟᱜᱼᱟ᱾ ᱚᱱᱟᱛᱮ ᱛᱮᱦᱮᱧ ᱟᱵᱚ ᱤᱥᱚᱨᱟᱜ ᱫᱩᱞᱟᱹᱲ ᱵᱚᱱ ᱵᱟᱰᱟᱭ ᱠᱮᱫ ᱛᱮ ᱟᱵᱚ ᱦᱚᱸᱵᱚᱱ ᱫᱩᱞᱟᱹᱲ ᱠᱟᱱᱟ᱾ ᱟᱵᱚ ᱦᱚᱸᱵᱚᱱ ᱫᱩᱞᱟᱹᱲ ᱤᱫᱤ ᱠᱟᱱᱟ ᱤᱥᱚᱨ, ᱟᱨ ᱤᱥᱚᱨ ᱟᱵᱚᱭᱮ ᱫᱩᱞᱟᱹᱲ ᱮᱫ ᱵᱚᱱ ᱠᱟᱱᱟ᱾ ᱦᱟᱞᱮᱞᱩᱭᱟ᱾ ᱛᱮᱦᱮᱧ ᱡᱩᱫᱤ ᱩᱱᱤ ᱤᱥᱚᱨᱟᱜ ᱫᱩᱞᱟᱹᱲ ᱵᱟᱝ ᱛᱟᱦᱮᱱ ᱠᱷᱟᱡ, ᱟᱵᱚ ᱦᱚᱸ ᱚᱠᱟ ᱠᱚᱨᱮ ᱪᱚᱵᱚᱱ ᱛᱟᱦᱮᱸ ᱠᱚᱜᱼᱟ ᱛᱟᱨᱟ ᱨᱮ᱾ ᱦᱟᱞᱮᱞᱩᱭᱟ᱾ ᱟᱵᱚ ᱦᱚᱸ ᱚᱠᱟ ᱠᱚᱨᱮ ᱪᱚ ᱛᱟᱨᱟᱞ ᱵᱟᱥᱟᱞ ᱵᱚᱱ ᱛᱟᱦᱮᱸ ᱠᱚᱜᱼᱟ᱾ ᱟᱨ ᱪᱮᱫ ᱠᱚᱪᱚ ᱵᱚᱱ ᱪᱤᱠᱟ ᱠᱮᱭᱟ ᱵᱚᱱ, ᱤᱥᱚᱨᱟᱜ ᱫᱤᱱ ᱟᱨ ᱥᱚᱢᱚᱭ ᱠᱚᱫᱚ ᱵᱟᱵᱚᱱ ᱢᱚᱱᱮᱭᱟ ᱠᱮᱭᱟ ᱥᱮ ᱵᱟᱵᱚᱱ ᱵᱟᱰᱟᱭ ᱠᱮᱭᱟ᱾ ᱛᱮᱦᱮᱧ ᱤᱥᱚᱨᱟᱜ ᱫᱩᱞᱟᱹᱲ ᱢᱮᱱᱟᱜᱼᱟ, ᱚᱱᱟᱛᱮ ᱛᱮᱦᱮᱧ ᱤᱥᱚᱨᱟᱜ ᱴᱷᱟᱹᱭ ᱨᱮ ᱦᱮᱡ ᱠᱟᱛᱮ ᱤᱥᱚᱨ ᱵᱚᱱ ᱥᱟᱨᱦᱟᱣ ᱮ ᱠᱟᱱᱟ᱾ ᱤᱥᱚᱨᱟᱜ ᱠᱟᱛᱷᱟ ᱠᱚ ᱛᱮᱦᱮᱧ ᱟᱵᱚ ᱵᱚᱱ ᱟᱯᱱᱟᱨ ᱡᱚᱝ ᱠᱟᱱᱟ᱾ ᱤᱥᱚᱨᱟᱜ ᱠᱟᱛᱷᱟ ᱠᱚ ᱛᱮᱦᱮᱧ ᱟᱵᱚ ᱵᱚᱱ ᱵᱩᱡᱷᱟᱹᱣᱮᱫ ᱠᱟᱱᱟ ᱟᱨ ᱵᱚᱱ ᱵᱟᱰᱟᱭᱮᱫ ᱠᱟᱱᱟ᱾ ᱟᱨ ᱱᱚᱣᱟ ᱤᱥᱚᱨᱟᱜ ᱠᱟᱛᱷᱟ ᱞᱮᱠᱟᱛᱮ ᱟᱵᱚ ᱫᱚ ᱛᱮᱦᱮᱧ ᱵᱚᱱ ᱵᱩᱜᱤ ᱦᱚᱪᱚᱜ ᱠᱟᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱚᱸᱰᱮ ᱢᱮᱱᱮᱫ ᱠᱟᱱᱟ, ᱡᱮᱥᱟᱭᱟ ᱱᱟᱵᱤ ᱯᱩᱛᱷᱤ ᱟᱨ ᱚᱸᱰᱮ 57 ᱨᱮᱭᱟᱜ, ᱡᱮᱥᱟᱭᱟ ᱱᱟᱵᱤ ᱯᱩᱛᱷᱤ 18᱾ ᱦᱮᱸ, 57 ᱟᱨ ᱵᱚᱪᱚᱱ ᱱᱚᱢᱵᱚᱨ 18᱾ ᱟᱨ ᱚᱸᱰᱮ ᱫᱚ ᱱᱚᱝᱠᱟ ᱞᱮᱠᱟ ᱚᱞ ᱠᱟᱱᱟ, ᱩᱱᱤᱭᱟᱜ ᱦᱚᱨ ᱠᱚᱫᱚᱧ ᱧᱮᱞ ᱟᱠᱟᱫ ᱜᱮᱭᱟ, ᱢᱮᱱᱠᱷᱟᱱᱤᱧ ᱵᱩᱜᱤ ᱜᱮᱭᱟ, ᱵᱩᱜᱤ ᱜᱮᱭᱟ, ᱵᱩᱜᱤ ᱜᱮᱭᱟᱭ᱾ ᱤᱧ ᱜᱤᱧ ᱟᱹᱭᱩᱨᱮᱭᱟ ᱟᱨ ᱡᱤᱣᱤ ᱨᱟᱲᱮᱡ ᱤᱧ ᱫᱟᱱ ᱟᱭᱟ᱾ ᱡᱤᱣᱤ ᱨᱟᱲᱮᱡ ᱮ ᱫᱟᱱ ᱟᱵᱚᱱᱟ᱾ ᱚᱱᱟ ᱩᱱᱤᱭᱟᱜ ᱦᱚᱨ ᱠᱚᱫᱚᱧ ᱧᱮᱞ ᱟᱠᱟᱫ ᱜᱮᱭᱟ, ᱢᱮᱱᱠᱷᱟᱱᱤᱧ ᱵᱩᱜᱤ ᱜᱮᱭᱟ᱾ ᱢᱮᱱᱠᱷᱟᱱ ᱤᱧ ᱵᱩᱜᱤ ᱜᱮᱭᱟ, ᱤᱧ ᱜᱤᱧ ᱟᱹᱭᱩᱨᱮᱭᱟ ᱟᱨ ᱡᱤᱣᱤ ᱨᱟᱲᱮᱡ ᱤᱧ ᱫᱟᱱᱟ᱾ ᱯᱨᱚᱵᱷᱩ ᱡᱤᱥᱩ ᱢᱟᱹᱥᱤ ᱜᱮ ᱟᱹᱭᱩᱨ ᱢᱮᱭᱟ ᱟᱨ ᱡᱤᱣᱤ ᱨᱟᱲᱮᱡ ᱮ ᱫᱟᱱᱟ᱾ ᱩᱱᱤ ᱟᱨ ᱩᱱᱤ ᱨᱮᱱ ᱦᱤᱨᱫᱟᱹ ᱠᱚᱜᱮ ᱞᱩᱴᱤ ᱨᱮᱭᱟᱜ ᱥᱟᱨᱦᱟᱣᱤᱧ ᱥᱤᱨᱡᱟᱹᱣ ᱟᱠᱚᱣᱟ᱾ ᱩᱱᱤ ᱟᱨ ᱩᱱᱤ ᱨᱮᱱ ᱦᱤᱨᱫᱟᱹ ᱠᱚᱜᱮ ᱞᱩᱴᱤ ᱨᱮᱭᱟᱜ ᱥᱟᱨᱦᱟᱣᱤᱧ ᱥᱤᱨᱡᱟᱹᱣ ᱟᱠᱚᱣᱟ᱾ ᱚᱠᱚᱭ ᱫᱚ ᱟᱹᱰᱤ ᱫᱩᱠ ᱛᱟᱞᱟᱨᱮ ᱢᱮᱱᱟᱭᱟ, ᱟᱹᱰᱤ ᱠᱚᱥᱴᱚ ᱨᱮ ᱢᱮᱱᱟᱭᱟ, ᱟᱹᱰᱤ ᱢᱩᱦᱤᱢ ᱨᱮ ᱢᱮᱱᱟᱭᱟ, ᱟᱹᱰᱤ ᱠᱚᱥᱴᱚ ᱨᱮ, ᱟᱹᱰᱤ ᱡᱟᱞᱟ ᱨᱮ ᱢᱮᱱᱟᱭᱟ, ᱚᱱᱟ ᱦᱤᱨᱫᱟᱹ ᱠᱚ ᱠᱷᱚᱱ ᱡᱤᱥᱩ ᱢᱟᱹᱥᱤ ᱫᱚᱭ ᱵᱟᱧᱪᱟᱣ ᱢᱮᱭᱟ᱾ ᱚᱱᱟ ᱠᱚᱥᱴᱚ ᱠᱷᱚᱱ ᱡᱤᱥᱩ ᱫᱚᱭ ᱨᱩᱠᱷᱤᱭᱟᱹ ᱢᱮᱭᱟ, ᱚᱱᱟ ᱠᱚᱥᱴᱚ ᱠᱷᱚᱱ ᱡᱤᱥᱩ ᱫᱚᱭ ᱵᱟᱧᱪᱟᱣ ᱢᱮᱭᱟ᱾ ᱮᱱᱛᱮ ᱩᱱᱤ ᱫᱚ ᱟᱢᱮ ᱫᱩᱞᱟᱹᱲ ᱟᱠᱟᱫ ᱢᱮᱭᱟ᱾ ᱩᱱᱤ ᱫᱚᱭ ᱵᱩᱜᱤ ᱜᱮᱭᱟ, ᱩᱱᱤ ᱫᱚᱭ ᱢᱚᱡᱽ ᱜᱮᱭᱟ, ᱩᱱᱤ ᱫᱚᱭ ᱵᱟᱵᱟᱧᱪᱟᱣᱤᱡ ᱠᱟᱱᱟ, ᱩᱱᱤ ᱫᱚᱭ ᱜᱚᱲᱚᱭᱤᱡ ᱠᱟᱱᱟ, ᱩᱱᱤ ᱫᱚᱭ ᱵᱷᱳᱨ ᱮᱢᱚᱜᱤᱡ ᱠᱟᱱᱟ᱾ ᱛᱮᱦᱮᱧ ᱩᱱᱤ ᱡᱤᱥᱩ ᱢᱟᱹᱥᱤ ᱛᱮᱦᱮᱧ ᱱᱚᱰᱮ ᱟᱢᱮ ᱦᱚᱦᱚᱣᱟᱢ ᱠᱟᱱᱟ᱾ ᱩᱱᱤ ᱡᱤᱥᱩ ᱢᱟᱹᱥᱤ ᱛᱮᱦᱮᱧ ᱱᱚᱰᱮ ᱟᱢᱮ ᱵᱩᱜᱤᱭᱮᱫ ᱢᱮ ᱠᱟᱱᱟ᱾ ᱟᱢᱮᱢ ᱦᱤᱨᱫᱟᱹᱱᱚᱜ ᱠᱟᱱ, ᱟᱢᱮᱢ ᱨᱟᱜ ᱮᱫ ᱠᱟᱱ, ᱟᱢᱮᱢ ᱵᱷᱟᱵᱽᱱᱟᱜ ᱠᱟᱱ, ᱚᱱᱟ ᱠᱚ ᱠᱷᱚᱱ ᱡᱤᱥᱩ ᱫᱚ ᱟᱢᱮ ᱵᱟᱧᱪᱟᱣ ᱠᱟᱛᱮ ᱫᱚᱦᱚᱭᱮᱫ ᱢᱮ ᱠᱟᱱᱟ᱾ ᱮᱱᱛᱮ ᱩᱱᱤ ᱫᱚ ᱟᱢᱨᱮᱱ ᱵᱟᱵᱟᱧᱪᱟᱣᱤᱡ ᱠᱟᱱᱟᱭ, ᱟᱢᱨᱮᱱ ᱜᱚᱲᱚᱭᱤᱡ ᱠᱟᱱᱟᱭ, ᱟᱢᱨᱮᱱ ᱟᱹᱭᱩᱨᱤᱡ ᱠᱟᱱᱟᱭ, ᱟᱢᱨᱮᱱ ᱢᱟᱨᱥᱟᱞᱤᱡ ᱠᱟᱱᱟᱭ᱾ ᱟᱢᱮ ᱫᱩᱞᱟᱹᱲᱮᱫ ᱢᱮ ᱠᱟᱱᱟ᱾ ᱟᱨ ᱛᱤᱥ ᱦᱚᱸ ᱵᱟᱭ ᱟᱲᱟᱜ ᱜᱤᱰᱤ ᱠᱟᱢᱟ, ᱟᱨ ᱛᱤᱥ ᱦᱚᱸ ᱵᱟᱭ ᱵᱟᱹᱜᱤᱭᱟᱢᱟ, ᱟᱢᱟᱜ ᱡᱤᱣᱤ ᱨᱟᱲᱮᱡ ᱛᱟᱢᱟ᱾ ᱮᱱᱛᱮ ᱮᱠᱮᱱ ᱩᱱᱤ ᱟᱢᱟᱜ ᱢᱚᱪᱟᱛᱮ ᱥᱟᱨᱦᱟᱣᱮ ᱢᱮ, ᱟᱢᱟᱜ ᱢᱚᱪᱟᱛᱮ ᱞᱟᱹᱭᱟᱭ ᱢᱮ, ᱡᱚᱛᱚᱣᱟᱜ ᱢᱩᱥᱠᱤᱞᱟᱜ ᱠᱚ ᱞᱟᱹᱭ ᱥᱚᱫᱚᱨᱟᱭ ᱢᱮ᱾ ᱛᱮᱦᱮᱧ ᱱᱚᱰᱮ ᱛᱤᱱᱟᱹᱜ ᱵᱚᱱ ᱦᱮᱡ ᱟᱠᱟᱱ, ᱫᱩᱞᱟᱹᱲᱤᱭᱟᱹ ᱜᱚ ᱟᱨ ᱵᱟᱵᱟ, ᱵᱚᱭᱦᱟ, ᱢᱤᱥᱨᱟ, ᱜᱟᱛᱮ, ᱞᱟᱹᱭᱟᱭ ᱯᱮ᱾ ᱪᱮᱫ ᱞᱮᱠᱟᱱᱟᱜ ᱠᱚᱥᱴᱚ ᱡᱤᱭᱚᱱ ᱯᱮ ᱠᱷᱮᱢᱟᱣ ᱫᱟ, ᱡᱤᱥᱩ ᱢᱟᱹᱥᱤ ᱞᱟᱹᱭᱟᱭ ᱯᱮ᱾ ᱪᱮᱫ ᱞᱮᱠᱟᱱᱟᱜ ᱢᱩᱥᱠᱤᱞ ᱡᱤᱭᱚᱱ ᱵᱚᱱ ᱠᱷᱮᱢᱟᱣ ᱫᱟ, ᱡᱤᱥᱩ ᱢᱟᱹᱥᱤ ᱵᱚᱱ ᱞᱟᱹᱭᱟᱭᱟ᱾ ᱡᱤᱥᱩᱭ ᱵᱟᱧᱪᱟᱣ ᱵᱚᱱᱟ, ᱡᱤᱥᱩᱭ ᱜᱚᱲᱚ ᱵᱚᱱᱟ, ᱡᱤᱥᱩᱭ ᱵᱩᱜᱤ ᱵᱚᱱᱟ, ᱡᱤᱥᱩᱭ ᱵᱷᱳᱨ ᱵᱚᱱᱟ, ᱡᱤᱥᱩᱭ ᱫᱟᱲᱮ ᱦᱚᱪᱚ ᱵᱚᱱᱟ, ᱡᱤᱥᱩᱭ ᱫᱩᱞᱟᱹᱲ ᱵᱚᱱᱟ᱾ ᱩᱱᱤ ᱨᱮ ᱩᱱᱟᱹᱜ ᱰᱷᱮᱨ ᱥᱟᱢᱟᱨᱛᱷ ᱢᱮᱱᱟᱜᱼᱟ᱾ ᱛᱮᱦᱮᱧ ᱱᱚᱰᱮ ᱟᱹᱰᱤ ᱥᱩᱨ ᱥᱟᱺᱜᱤᱧ ᱠᱷᱚᱱ ᱵᱚᱱ ᱦᱮᱡ ᱟᱠᱟᱱᱟ, ᱟᱹᱰᱤ ᱫᱩᱠ ᱥᱮᱫ ᱮᱢ ᱦᱮᱡ ᱟᱠᱟᱱᱟ᱾ ᱛᱮᱦᱮᱧ ᱚᱱᱟ ᱫᱩᱠ ᱡᱤᱥᱩ ᱢᱟᱹᱥᱤ ᱪᱟᱵᱟᱭ ᱛᱟᱢᱟ᱾ ᱟᱢᱮᱢ ᱦᱤᱨᱫᱟᱹᱱᱚᱜ ᱠᱟᱱᱟ, ᱪᱮᱫ ᱞᱮᱠᱟ ᱜᱚᱜᱚ ᱢᱟᱨᱤᱭᱟᱢ ᱮ ᱦᱤᱨᱫᱟᱹᱱ ᱮᱱᱟ, ᱞᱟᱛᱟᱨ ᱠᱨᱩᱥ ᱠᱷᱩᱱᱴᱤ ᱨᱮ ᱦᱟᱹᱲᱩᱵ ᱠᱟᱛᱮ ᱮ ᱨᱟᱜ ᱮᱫ ᱠᱟᱱᱟ᱾ ᱛᱮᱦᱮᱧ ᱚᱱᱠᱟ ᱜᱮ ᱟᱢᱟᱜ ᱡᱤᱭᱚᱱ ᱨᱮᱦᱚᱸ ᱟᱹᱰᱤ ᱜᱟᱱ ᱠᱚᱥᱴᱚ ᱟᱨ ᱫᱩᱠ ᱢᱮᱱᱟᱜᱼᱟ ᱟᱢᱟᱜ ᱯᱚᱨᱤᱵᱟᱨ ᱠᱚᱨᱮ, ᱢᱮᱱᱠᱷᱟᱱ ᱡᱤᱥᱩ ᱢᱟᱹᱥᱤ ᱥᱟᱱᱛᱤ ᱮᱢᱟᱢᱟ ᱟᱨ ᱥᱩᱞᱩᱠ ᱮ ᱮᱢᱟᱢᱟ᱾ ᱵᱷᱳᱨ ᱟᱢᱟᱭ ᱟᱨᱮ ᱜᱚᱲᱚ ᱟᱢᱟ᱾ ᱮᱱᱛᱮ ᱩᱱᱤ ᱢᱟ ᱟᱢᱨᱮᱱ ᱵᱟᱵᱟᱧᱪᱟᱣᱤᱡ ᱠᱟᱱᱟᱭ, ᱩᱱᱤ ᱢᱟ ᱟᱢᱨᱮᱱ ᱵᱷᱳᱨ ᱮᱢᱚᱜᱤᱡ ᱠᱟᱱᱟᱭ, ᱩᱱᱤ ᱢᱟ ᱟᱢᱨᱮᱱ ᱫᱩᱞᱟᱹᱲᱤᱭᱟᱹ ᱤᱥᱚᱨ ᱠᱟᱱ ᱛᱟᱢᱟᱭ᱾ ᱦᱟᱞᱮᱞᱩᱭᱟ᱾ ᱚᱱᱟᱛᱮ ᱛᱮᱦᱮᱧ ᱟᱢ ᱫᱚ ᱡᱚᱛᱚᱣᱟᱜ ᱞᱟᱹᱭᱟᱭ ᱢᱮ ᱯᱨᱚᱵᱷᱩ ᱡᱤᱥᱩ ᱢᱟᱹᱥᱤ᱾ ᱟᱢ ᱵᱩᱜᱤ ᱢᱮ ᱞᱟᱹᱜᱤᱫ, ᱟᱢ ᱢᱚᱡᱽ ᱢᱮ ᱞᱟᱹᱜᱤᱫ ᱮ ᱛᱮᱭᱟᱨ ᱜᱮᱭᱟ᱾ ᱡᱤᱥᱩ ᱢᱟᱹᱥᱤ ᱞᱟᱹᱭᱟᱭ ᱢᱮ᱾ ᱛᱮᱦᱮᱧ ᱱᱚᱰᱮ ᱚᱠᱚᱭ ᱦᱚᱸ ᱮᱱᱠᱟᱛᱮ ᱵᱟᱭ ᱠᱩᱞ ᱠᱟᱵᱚᱱᱟ᱾ ᱡᱤᱥᱩ ᱢᱟᱹᱥᱤ ᱵᱩᱜᱤ ᱠᱟᱛᱮ ᱜᱮ ᱟᱨ ᱢᱚᱡᱽ ᱠᱟᱛᱮ ᱜᱮ ᱠᱩᱞ ᱠᱟᱵᱚᱱᱟ᱾ ᱮᱱᱛᱮ ᱩᱱᱤ ᱨᱮᱱ ᱜᱤᱫᱽᱨᱟᱹ ᱠᱚ ᱠᱟᱱᱟ ᱵᱚᱱ, ᱮᱱᱛᱮ ᱩᱱᱤ ᱴᱷᱮᱱ ᱵᱚᱱ ᱠᱚᱭ ᱡᱚᱝ ᱠᱟᱱᱟ, ᱩᱱᱤ ᱴᱷᱮᱱ ᱵᱚᱱ ᱵᱤᱱᱛᱤ ᱠᱟᱱᱟ᱾ ᱩᱱᱤ ᱫᱚ ᱟᱹᱰᱤ ᱫᱟᱲᱮᱭᱟᱱ ᱤᱥᱚᱨ ᱠᱟᱱ ᱛᱟᱵᱚᱱᱟᱭ᱾ ᱚᱱᱟᱛᱮᱭ ᱢᱮᱱ ᱠᱮᱫᱟ, ᱩᱱᱤ ᱟᱨ ᱩᱱᱤ ᱨᱮᱱ ᱦᱤᱨᱫᱟᱹ ᱠᱚᱜᱮ ᱞᱩᱴᱤ ᱨᱮᱭᱟᱜ ᱥᱟᱨᱦᱟᱣᱤᱧ ᱥᱤᱨᱡᱟᱹᱣ ᱟᱠᱚᱣᱟ᱾ ᱟᱵᱚ ᱫᱚ ᱚᱱᱟᱛᱮ ᱥᱟᱨᱦᱟᱣᱮ ᱥᱤᱨᱡᱟᱹᱣ ᱟᱠᱟᱫ ᱵᱚᱱᱟ, ᱡᱮᱢᱚᱱ ᱩᱱᱤ ᱵᱚᱱ ᱥᱟᱨᱦᱟᱣᱮ, ᱡᱮᱢᱚᱱ ᱩᱱᱤ ᱵᱚᱱ ᱚᱬᱦᱮᱭᱮ, ᱡᱮᱢᱚᱱ ᱩᱱᱤ ᱴᱷᱮᱱ ᱵᱚᱱ ᱠᱚᱭ, ᱡᱮᱢᱚᱱ ᱩᱱᱤ ᱴᱷᱮᱱ ᱵᱚᱱ ᱵᱤᱱᱛᱤ, ᱡᱮᱢᱚᱱ ᱩᱱᱤᱭᱟᱜ ᱠᱟᱛᱷᱟ ᱠᱚᱵᱚᱱ ᱵᱩᱡᱷᱟᱹᱣ, ᱟᱨ ᱡᱚᱛᱚ ᱞᱮᱠᱟᱱᱟᱜ ᱵᱟᱹᱲᱤᱡᱟᱜ ᱠᱚᱫᱚ ᱡᱤᱥᱩ ᱢᱟᱹᱥᱤᱭᱮ ᱪᱟᱵᱟᱭ ᱛᱟᱵᱚᱱ ᱢᱟ᱾ ᱦᱟᱞᱮᱞᱩᱭᱟ, ᱦᱟᱞᱮᱞᱩᱭᱟ᱾ ᱦᱟᱞᱮᱞᱩᱭᱟ᱾ ᱚᱱᱟ ᱞᱟᱹᱜᱤᱫ ᱛᱮ ᱛᱮᱦᱮᱧ ᱟᱵᱚ ᱫᱚ ᱩᱱᱤ ᱨᱮᱱ ᱜᱤᱫᱽᱨᱟᱹ ᱠᱚ ᱠᱟᱱᱟ ᱵᱚᱱ᱾ ᱜᱩᱡᱩᱜ ᱢᱮ ᱟᱨ ᱵᱤᱱᱛᱤ ᱢᱮ, ᱞᱟᱹᱭᱟᱭ ᱢᱮ ᱡᱤᱥᱩ ᱟᱨ ᱥᱚᱫᱚᱨᱟᱭ ᱢᱮ ᱡᱤᱥᱩ ᱢᱟᱹᱥᱤ᱾ ᱮᱱᱛᱮ ᱩᱱᱤ ᱫᱚ ᱟᱢ ᱵᱩᱜᱤ ᱢᱮ ᱞᱟᱹᱜᱤᱫ, ᱟᱢ ᱢᱚᱡᱽ ᱢᱮ ᱞᱟᱹᱜᱤᱫ ᱮ ᱛᱮᱭᱟᱨ ᱜᱮᱭᱟ᱾ ᱚᱱᱟᱛᱮ ᱢᱮᱱᱮᱫ ᱠᱟᱱᱟ, ᱡᱤᱥᱩ ᱢᱟᱹᱥᱤ ᱢᱮᱱᱮᱫ ᱠᱟᱱᱟ, ᱞᱟᱦᱟᱨᱮ ᱢᱮᱱᱮᱫ ᱠᱟᱱᱟ, ᱚᱱᱟ ᱡᱮᱥᱟᱭᱟ ᱱᱟᱵᱤ ᱚᱫᱷᱭᱟᱭ 7 ᱟᱨ ᱣᱚᱪᱚᱱ ᱱᱚᱢᱵᱚᱨ 1 ᱨᱮ ᱢᱮᱱᱮᱫ ᱠᱟᱱᱟ, ᱵᱤᱨᱤᱫ ᱢᱮ, ᱡᱷᱟᱞᱠᱟᱜ ᱢᱮ, ᱮᱱᱛᱮ ᱟᱢᱟᱜ ᱢᱟᱨᱥᱟᱞ ᱫᱚ ᱦᱮᱡ ᱟᱠᱟᱱᱟ ᱟᱨ ᱯᱨᱚᱵᱷᱩᱣᱟᱜ ᱴᱷᱚᱱᱚᱠ ᱫᱚ ᱟᱢ ᱪᱮᱛᱟᱱ ᱨᱮ ᱨᱟᱠᱟᱵ ᱟᱠᱟᱱᱟ᱾ ᱟᱢᱮᱱ᱾ ᱵᱤᱨᱤᱫ ᱢᱮ ᱟᱨ ᱡᱷᱟᱞᱠᱟᱜ ᱢᱮ, ᱟᱢᱟᱜ ᱢᱟᱨᱥᱟᱞ ᱫᱚ ᱦᱮᱡ ᱟᱠᱟᱱᱟ ᱟᱨ ᱯᱨᱚᱵᱷᱩᱣᱟᱜ ᱢᱟᱨᱥᱟᱞ ᱫᱚ ᱟᱢ ᱪᱮᱛᱟᱱ ᱨᱮ ᱡᱷᱟᱞᱠᱟᱜ ᱠᱟᱱᱟ᱾ ᱯᱨᱚᱵᱷᱩ ᱡᱤᱥᱩ ᱢᱟᱹᱥᱤᱭᱟᱜ ᱢᱟᱨᱥᱟᱞ ᱟᱢ ᱪᱮᱛᱟᱱ ᱨᱮ ᱡᱷᱟᱞᱠᱟᱜ ᱠᱟᱱᱟ᱾ ᱵᱤᱨᱤᱫ ᱢᱮ, ᱯᱨᱚᱵᱷᱩᱣᱟᱜ ᱴᱷᱚᱱᱚᱠ ᱟᱢ ᱴᱷᱮᱱ ᱦᱮᱡ ᱟᱠᱟᱱᱟ᱾ ᱢᱟ ᱠᱚᱭ ᱫᱟᱲᱮᱭᱟᱜᱼᱟ, ᱢᱟ ᱵᱤᱱᱛᱤ ᱫᱟᱲᱮᱭᱟᱜᱼᱟ, ᱢᱟ ᱤᱥᱚᱨᱮᱢ ᱞᱟᱹᱭ ᱫᱟᱲᱮᱣᱟᱭᱟ᱾ ᱛᱮᱦᱮᱧ ᱚᱱᱟᱛᱮ ᱛᱮᱦᱮᱧ ᱟᱢ ᱛᱟᱞᱟᱨᱮ ᱤᱥᱚᱨ ᱢᱮᱱᱟᱭᱟ, ᱟᱢ ᱛᱩᱞᱩᱡ ᱤᱥᱚᱨ ᱢᱮᱱᱟᱭᱟ, ᱟᱢᱟᱜ ᱠᱚᱥᱴᱚ ᱫᱚ ᱡᱤᱥᱩᱭ ᱪᱟᱵᱟᱭ ᱛᱟᱢᱟ᱾ ᱛᱮᱦᱮᱧ ᱢᱮᱱᱫᱟᱭ, ᱵᱤᱨᱤᱫ ᱢᱮ ᱟᱨ ᱡᱷᱟᱞᱠᱟᱜ ᱢᱮ, ᱮᱱᱛᱮ ᱟᱢᱟᱜ ᱢᱟᱨᱥᱟᱞ ᱫᱚ ᱦᱮᱡ ᱟᱠᱟᱱᱟ, ᱟᱢᱟᱜ ᱢᱟᱨᱥᱟᱞ ᱦᱮᱡ ᱟᱠᱟᱱᱟ᱾ ᱵᱤᱨᱤᱫ ᱢᱮ, ᱠᱚᱭ ᱡᱚᱝ ᱢᱮ, ᱡᱤᱥᱩ ᱴᱷᱮᱱ ᱠᱚᱭ ᱢᱮ, ᱡᱤᱥᱩ ᱴᱷᱮᱱ ᱵᱤᱱᱛᱤ ᱢᱮ᱾ ᱮᱱᱛᱮ ᱪᱮᱫᱟᱜ ᱮᱢ ᱡᱤᱨᱟᱹᱣ ᱟᱠᱟᱱᱟ? ᱵᱤᱨᱤᱫ ᱢᱮ, ᱠᱚᱭ ᱢᱮ᱾ ᱟᱨ ᱯᱨᱚᱵᱷᱩᱣᱟᱜ ᱴᱷᱚᱱᱚᱠ ᱫᱚ ᱟᱢ ᱪᱮᱛᱟᱱ ᱨᱮ ᱨᱟᱠᱟᱵ ᱟᱠᱟᱱᱟ᱾ ᱯᱨᱚᱵᱷᱩᱣᱟᱜ ᱴᱷᱚᱱᱚᱠ, ᱯᱨᱚᱵᱷᱩᱣᱟᱜ ᱫᱟᱲᱮ, ᱯᱨᱚᱵᱷᱩᱣᱟᱜ ᱜᱚᱲ ᱫᱚ ᱛᱮᱦᱮᱧ ᱟᱵᱚ ᱪᱮᱛᱟᱱ ᱨᱮ ᱨᱟᱠᱟᱵ ᱟᱠᱟᱱᱟ᱾ ᱟᱵᱚ ᱴᱷᱮᱱ ᱦᱮᱡ ᱟᱠᱟᱱᱟ᱾ ᱡᱮᱭᱥᱮ ᱜᱮ ᱯᱮ ᱠᱷᱚᱡᱚᱜᱼᱟ, ᱛᱮᱭᱥᱮ ᱜᱮ ᱢᱩᱥᱠᱤᱞᱟᱜ ᱫᱚ ᱡᱤᱥᱩᱭ ᱚᱪᱚᱜ ᱠᱮᱫᱟ᱾ ᱟᱢ ᱫᱚ ᱛᱮᱦᱮᱧ ᱢᱤᱫᱴᱮᱱ ᱢᱟᱨᱟᱝ ᱢᱚᱡᱽ ᱢᱟᱨᱥᱟᱞᱮ ᱧᱮᱞ ᱦᱚᱪᱚ ᱢᱮᱭᱟ᱾ ᱡᱤᱥᱩ ᱢᱟᱹᱥᱤ ᱟᱢ ᱪᱮᱛᱟᱱ ᱨᱮ ᱢᱟᱨᱥᱟᱞ ᱦᱮᱡ ᱟᱠᱟᱱᱟ, ᱡᱷᱟᱞᱠᱟᱜ ᱠᱟᱱᱟ᱾ ᱵᱤᱨᱤᱫ ᱢᱮ᱾ ᱤᱥᱚᱨᱟᱜ ᱢᱟᱨᱥᱟᱞ, ᱡᱤᱥᱩᱣᱟᱜ ᱢᱟᱨᱥᱟᱞ ᱦᱮᱡ ᱟᱠᱟᱱᱟ᱾ ᱚᱱᱟ ᱢᱟᱨᱥᱟᱞ ᱛᱮ ᱛᱮᱦᱮᱧ ᱮᱢ ᱢᱟᱨᱥᱟᱞᱚᱜᱼᱟ᱾ ᱛᱮᱦᱮᱧ ᱵᱩᱜᱤ ᱵᱟᱹᱲᱤᱡ ᱮᱢ ᱵᱟᱪᱷᱟᱣ ᱫᱟᱲᱮᱭᱟᱜᱼᱟ᱾ ᱡᱤᱥᱩ ᱢᱟᱹᱥᱤ ᱧᱩᱛᱩᱢ ᱛᱮ᱾ ᱚᱱᱟᱛᱮ ᱛᱮᱦᱮᱧ ᱟᱢ ᱫᱚ ᱞᱟᱹᱭᱟᱭ ᱢᱮ ᱡᱤᱥᱩ ᱢᱟᱹᱥᱤ, ᱟᱢ ᱫᱚ ᱪᱮᱫ ᱞᱮᱠᱟᱱᱟᱜ ᱢᱩᱥᱠᱤᱞ ᱨᱮ ᱢᱮᱱᱟᱜ ᱢᱮᱭᱟ, ᱚᱠᱟ ᱞᱮᱠᱟᱱᱟᱜ ᱡᱤᱭᱚᱱᱮᱢ ᱠᱷᱮᱢᱟᱣ ᱫᱟ᱾ ᱡᱤᱥᱩ ᱞᱟᱹᱭᱟᱭ ᱢᱮ, ᱟᱢ ᱫᱚ ᱢᱚᱡᱽ ᱡᱤᱭᱚᱱ ᱠᱷᱮᱢᱟᱣ ᱞᱟᱹᱜᱤᱫ ᱢᱤᱫᱴᱮᱱ ᱵᱷᱟᱜᱮᱭᱟᱜ ᱵᱚᱨᱫᱟᱱ ᱠᱚ ᱮᱢᱟᱢᱟ ᱱᱚᱣᱟ 2022 ᱨᱮ᱾ ᱡᱷᱟᱞᱠᱟᱜ ᱢᱮ, ᱟᱢ ᱪᱮᱛᱟᱱ ᱨᱮ ᱤᱥᱚᱨᱟᱜ ᱢᱟᱨᱥᱟᱞ ᱦᱮᱡ ᱟᱠᱟᱱᱟ, ᱤᱥᱚᱨᱟᱜ ᱴᱷᱚᱱᱚᱠ᱾ ᱛᱮᱦᱮᱧ ᱛᱤᱱᱟᱹᱜ ᱦᱚᱲ ᱠᱚ ᱠᱚᱭᱟ, ᱛᱮᱦᱮᱧ ᱛᱤᱱᱟᱹᱜ ᱦᱚᱲ ᱡᱤᱥᱩ ᱢᱟᱹᱥᱤ ᱴᱷᱮᱱ ᱠᱚ ᱵᱤᱱᱛᱤᱭᱟ, ᱤᱥᱚᱨ ᱫᱚ ᱩᱱᱠᱩᱣᱟᱜ ᱠᱚᱭ ᱪᱚᱝ ᱟᱸᱡᱚᱢ᱾ ᱛᱤᱱᱟᱹᱜ ᱦᱚᱲ ᱫᱚ ᱡᱟᱣ ᱦᱤᱞᱳᱜ ᱯᱨᱚᱵᱷᱩ ᱡᱤᱥᱩ ᱢᱟᱹᱥᱤ ᱧᱩᱢ ᱠᱟᱛᱮ ᱠᱚ ᱠᱚᱭ ᱵᱤᱱᱛᱤ ᱡᱚᱝ ᱠᱟᱱᱟ, ᱟᱨ ᱩᱱᱤ ᱠᱚ ᱥᱟᱨᱦᱟᱣ ᱤᱫᱤ ᱠᱟᱱᱟ, ᱩᱱᱤ ᱴᱷᱮᱱ ᱠᱚ ᱥᱩᱨᱩᱜ ᱠᱟᱱᱟ, ᱟᱨ ᱩᱱᱤᱭᱟᱜ ᱠᱟᱛᱷᱟ ᱠᱚ ᱟᱸᱡᱚᱢᱮᱫ ᱠᱟᱱᱟ᱾ ᱩᱱᱠᱩ ᱫᱚ ᱡᱤᱥᱩ ᱢᱟᱹᱥᱤ ᱮ ᱵᱩᱜᱤ ᱠᱚᱣᱟ᱾ ᱚᱱᱟᱛᱮ ᱛᱮᱦᱮᱧ ᱟᱢ ᱫᱚ ᱧᱩᱛ ᱵᱟᱭ ᱮᱥᱮᱫ ᱫᱟᱲᱮᱭᱟᱢᱟ, ᱟᱢ ᱫᱚ ᱧᱩᱛ ᱵᱟᱭ ᱜᱷᱮᱨᱟᱣ ᱦᱚᱪᱚ ᱫᱟᱲᱮᱭᱟᱢᱟ᱾ ᱮᱱᱛᱮ ᱟᱢ ᱴᱷᱮᱱ ᱫᱚ ᱢᱟᱨᱥᱟᱞ ᱢᱮᱱᱟᱜᱼᱟ, ᱡᱤᱥᱩᱣᱟᱜ ᱢᱟᱨᱥᱟᱞ ᱢᱮᱱᱟᱜᱼᱟ᱾ ᱦᱟᱞᱮᱞᱩᱭᱟ᱾ ᱡᱤᱥᱩᱣᱟᱜ ᱢᱟᱨᱥᱟᱞ ᱢᱮᱱᱟᱜᱼᱟ᱾ ᱚᱱᱟᱛᱮ ᱛᱮᱦᱮᱧ ᱱᱤᱛ ᱡᱤᱥᱩ ᱴᱷᱮᱱ ᱠᱚᱭ᱾ ᱢᱤᱫᱴᱮᱱ ᱧᱩᱛ ᱚᱲᱟᱜ ᱨᱮ ᱵᱚᱞᱚᱜ ᱢᱮ ᱟᱨ ᱢᱤᱫᱴᱮᱱ ᱢᱳᱢᱵᱟᱛᱤ ᱡᱮᱨᱮᱫ ᱠᱟᱛᱮ ᱪᱟᱞᱟᱜ ᱢᱮ᱾ ᱚᱱᱟ ᱧᱩᱛ ᱛᱟᱦᱮᱱᱟ ᱥᱮ ᱚᱪᱚᱜᱚᱜᱼᱟ? ᱧᱩᱛ ᱚᱲᱟᱜ ᱨᱮ ᱢᱤᱫᱴᱮᱱ ᱢᱳᱢᱵᱟᱛᱤ ᱡᱮᱨᱮᱫ ᱞᱮᱠᱷᱟᱡ ᱚᱱᱟ ᱧᱩᱛ ᱫᱚ ᱛᱟᱦᱮᱱᱟ ᱥᱮ ᱚᱪᱚᱜᱚᱜᱼᱟ? ᱛᱮᱦᱮᱧ ᱡᱤᱥᱩ ᱢᱟᱹᱥᱤ ᱫᱚ ᱢᱟᱨᱥᱟᱞ᱾ ᱦᱟᱞᱮᱞᱩᱭᱟ᱾ ᱛᱮᱦᱮᱧ ᱟᱢᱟᱜ ᱚᱱᱛᱚᱨ ᱟᱛᱢᱟ ᱨᱮ ᱛᱤᱱᱟᱹᱜ ᱧᱩᱛ ᱢᱮᱱᱟᱜᱼᱟ, ᱚᱱᱟ ᱫᱚ ᱛᱮᱦᱮᱧ ᱚᱪᱚᱜᱚᱜᱼᱟ᱾ ᱢᱟᱨᱥᱟᱞᱚᱜ ᱠᱟᱱᱟᱭ, ᱢᱟᱨᱥᱟᱞᱚᱜ ᱠᱟᱱᱟᱭ᱾ ᱚᱱᱟ ᱦᱚᱸ ᱤᱥᱚᱨᱟᱜ ᱢᱟᱨᱥᱟᱞ ᱛᱮ, ᱥᱚᱢᱚᱛ ᱢᱟᱨᱥᱟᱞ ᱛᱮ᱾ ᱚᱱᱟᱛᱮ ᱫᱮᱞᱟ, ᱚᱱᱟ ᱢᱟᱨᱥᱟᱞ ᱛᱮ ᱡᱚᱛᱚ ᱦᱚᱲ ᱵᱚᱱ ᱢᱟᱨᱥᱟᱞᱚᱜ ᱠᱟᱱᱟ᱾ ᱵᱮᱨᱮᱫ ᱟᱵᱚᱱ, ᱠᱚᱭ ᱟᱵᱚᱱ, ᱵᱤᱱᱛᱤ ᱟᱵᱚᱱ, ᱤᱥᱚᱨ ᱵᱚᱱ ᱥᱟᱨᱦᱟᱣᱮᱭᱟ᱾ ᱮᱱᱛᱮ ᱤᱥᱚᱨᱟᱜ ᱢᱟᱨᱥᱟᱞ ᱫᱚ ᱟᱵᱚ ᱪᱮᱛᱟᱱ ᱨᱮ ᱦᱮᱡ ᱟᱠᱟᱱᱟ᱾ ᱟᱵᱚ ᱴᱷᱮᱱ ᱦᱮᱡ ᱟᱠᱟᱱᱟ, ᱟᱵᱚ ᱴᱷᱮᱱ ᱥᱩᱨ ᱟᱠᱟᱱᱟ, ᱟᱵᱚ ᱴᱷᱮᱱ ᱢᱮᱱᱟᱜᱼᱟ᱾ ᱛᱮᱦᱮᱧ ᱢᱟ ᱫᱮᱞᱟ ᱡᱚᱛᱚ ᱦᱚᱲ ᱠᱚᱭ ᱡᱚᱝ ᱯᱮ ᱟᱨ ᱤᱥᱚᱨ ᱞᱟᱹᱭᱟᱭ ᱯᱮ, ᱟᱢ ᱫᱚ ᱤᱥᱚᱨᱟᱜ ᱢᱟᱨᱥᱟᱞ ᱛᱮᱢ ᱢᱟᱨᱥᱟᱞ ᱟᱠᱟᱱᱟ᱾ ᱚᱱᱟᱛᱮ ᱱᱚᱰᱮ ᱢᱮᱱᱮᱫ ᱠᱟᱱᱟ, ᱵᱮᱨᱮᱫ ᱢᱮ, ᱡᱷᱟᱞᱠᱟᱜ ᱢᱮ, ᱮᱱᱛᱮ ᱟᱢᱟᱜ ᱢᱟᱨᱥᱟᱞ ᱫᱚ ᱦᱮᱡ ᱟᱠᱟᱱᱟ ᱟᱨ ᱯᱨᱚᱵᱷᱩᱣᱟᱜ ᱴᱷᱚᱱᱚᱠ ᱫᱚ ᱟᱢ ᱪᱮᱛᱟᱱ ᱨᱮ ᱨᱟᱠᱟᱵ ᱟᱠᱟᱱᱟ᱾ ᱯᱨᱚᱵᱷᱩ ᱡᱤᱥᱩ ᱢᱟᱥᱤᱭᱟᱜ ᱴᱷᱚᱱᱚᱠ ᱫᱚ ᱟᱢ ᱪᱮᱛᱟᱱ ᱨᱮ ᱨᱟᱠᱟᱵ ᱟᱠᱟᱱᱟ᱾ ᱟᱢ ᱪᱮᱛᱟᱱ ᱨᱮ ᱨᱟᱠᱟᱵ ᱟᱠᱟᱱᱟ, ᱵᱮᱨᱮᱫ ᱢᱮ᱾ ᱟᱨ ᱛᱮᱦᱮᱧ ᱛᱤᱱᱟᱹᱜ ᱦᱚᱲ ᱠᱚ ᱠᱚᱭᱫᱟ, ᱛᱤᱱᱟᱹᱜ ᱦᱚᱲ ᱠᱚ ᱵᱤᱱᱛᱤᱭᱫᱟ, ᱛᱤᱱᱟᱹᱜ ᱦᱚᱲ ᱤᱥᱚᱨ ᱠᱚ ᱥᱟᱨᱦᱟᱣ ᱫᱮ ᱠᱟᱱᱟ, ᱛᱤᱱᱟᱹᱜ ᱦᱚᱲ ᱤᱥᱚᱨ ᱴᱷᱮᱱ ᱠᱚ ᱥᱩᱨ ᱠᱟᱱᱟ, ᱟᱨ ᱩᱱᱠᱩ ᱫᱚ ᱤᱥᱚᱨᱮ ᱵᱷᱚᱨ ᱠᱚ ᱠᱟᱱᱟ, ᱤᱥᱚᱨᱮ ᱫᱟᱭᱟ ᱠᱚ ᱠᱟᱱᱟ, ᱤᱥᱚᱨᱮ ᱵᱩᱜᱤᱭᱮᱫ ᱠᱚ ᱠᱟᱱᱟ, ᱤᱥᱚᱨᱮ ᱢᱟᱨᱥᱟᱞ ᱠᱚ ᱠᱟᱱᱟ, ᱤᱥᱚᱨᱮ ᱫᱩᱞᱟᱹᱲᱮᱫ ᱠᱚ ᱠᱟᱱᱟ᱾ ᱛᱮᱦᱮᱧ ᱟᱢ ᱦᱚᱸᱭ ᱫᱩᱞᱟᱹᱲᱮᱫ ᱢᱮ ᱠᱟᱱᱟ᱾ ᱛᱮᱦᱮᱧ ᱟᱢ ᱦᱚᱸᱭ ᱫᱩᱞᱟᱹᱲᱮᱫ ᱢᱮ ᱠᱟᱱᱟ, ᱛᱮᱦᱮᱧ ᱟᱢ ᱦᱚᱸᱭ ᱵᱷᱚᱨᱟᱢ ᱠᱟᱱᱟ᱾ ᱮᱱᱛᱮ ᱡᱤᱥᱩ ᱢᱟᱥᱤᱭᱟᱜ ᱫᱩᱞᱟᱹᱲ ᱫᱚ, ᱡᱤᱥᱩ ᱢᱟᱥᱤᱭᱟᱜ ᱵᱷᱚᱨ ᱠᱚᱫᱚ ᱮᱠᱮᱱ ᱯᱨᱚᱵᱷᱩ ᱨᱮᱜᱮ ᱚᱱᱠᱟ ᱤᱧ ᱨᱮᱭᱟᱜ ᱠᱚ ᱢᱮᱱᱟᱜᱼᱟ᱾ ᱫᱷᱚᱨᱚᱢ ᱟᱨ ᱫᱟᱲᱮ ᱫᱚ ᱢᱮᱱᱟᱜᱼᱟ ᱩᱱᱤ ᱴᱷᱮᱱ ᱠᱚ, ᱩᱱᱤ ᱴᱷᱮᱱ ᱠᱚ ᱥᱮᱱ ᱥᱮᱴᱮᱨᱚᱜᱼᱟ ᱟᱨ ᱠᱚ ᱡᱟᱞᱡᱟᱞᱟᱜᱼᱟ᱾ ᱩᱱᱠᱩ ᱥᱟᱱᱟᱢ ᱠᱚᱜᱮ ᱚᱠᱚᱭ ᱩᱱᱤ ᱩᱯᱚᱨ ᱛᱮᱠᱚ ᱨᱟᱜᱟ᱾ ᱚᱠᱚᱭ ᱩᱱᱤ ᱩᱯᱚᱨ ᱛᱮᱠᱚ ᱨᱟᱜᱟ, ᱩᱱᱠᱩ ᱫᱚᱠᱚ ᱡᱟᱞᱡᱟᱞᱟᱜᱼᱟ᱾ ᱩᱱᱤ ᱴᱷᱮᱱ ᱠᱚ ᱥᱮᱱ ᱥᱮᱴᱮᱨᱚᱜᱼᱟ ᱟᱨ ᱠᱚ ᱡᱟᱞᱡᱟᱞᱟᱜᱼᱟ᱾ ᱛᱮᱦᱮᱧ ᱟᱢ ᱫᱚᱢ ᱵᱷᱚᱨᱜᱟᱱ ᱜᱮᱭᱟ᱾ ᱛᱮᱦᱮᱧ ᱟᱢ ᱫᱚᱢ ᱫᱟᱭᱟᱣᱟᱱ ᱜᱮᱭᱟ, ᱵᱟᱢ ᱡᱟᱞᱡᱟᱞᱟᱜᱼᱟ᱾ ᱟᱢ ᱨᱮ ᱫᱩᱞᱟᱹᱲ ᱢᱮᱱᱟᱜᱼᱟ, ᱤᱥᱚᱨᱟᱜ ᱫᱩᱞᱟᱹᱲ ᱢᱮᱱᱟᱜᱼᱟ, ᱚᱱᱟᱛᱮ ᱵᱟᱢ ᱡᱟᱞᱡᱟᱞᱟᱜᱼᱟ᱾ ᱛᱤᱱᱟᱹᱜ ᱦᱚᱲ ᱨᱮ ᱤᱥᱚᱨᱟᱜ ᱫᱩᱞᱟᱹᱲ ᱢᱮᱱᱟᱜᱼᱟ, ᱛᱤᱱᱟᱹᱜ ᱦᱚᱲ ᱨᱮ ᱤᱥᱚᱨᱟᱜ ᱢᱟᱨᱥᱟᱞ ᱢᱮᱱᱟᱜᱼᱟ, ᱵᱟᱢ ᱡᱟᱞᱡᱟᱞᱟᱜᱼᱟ᱾ ᱯᱨᱚᱵᱷᱩ ᱡᱤᱥᱩ ᱢᱟᱥᱤ ᱮᱱᱛᱮ ᱟᱢᱮ ᱫᱩᱞᱟᱹᱲᱮᱫ ᱢᱮ ᱠᱟᱱᱟ, ᱟᱭᱟᱜ ᱵᱷᱚᱨ ᱛᱮ ᱯᱮᱨᱮᱡ ᱮᱫ ᱢᱮ ᱠᱟᱱᱟ, ᱟᱭᱟᱜ ᱫᱟᱭᱟ ᱛᱮ ᱯᱮᱨᱮᱡ ᱮᱫ ᱢᱮ ᱠᱟᱱᱟ, ᱟᱭᱟᱜ ᱫᱩᱞᱟᱹᱲ ᱛᱮ ᱯᱮᱨᱮᱡ ᱮᱫ ᱢᱮ ᱠᱟᱱᱟ, ᱟᱭᱟᱜ ᱫᱟᱲᱮ ᱛᱮ ᱯᱮᱨᱮᱡ ᱮᱫ ᱢᱮ ᱠᱟᱱᱟ, ᱟᱭᱟᱜ ᱢᱟᱨᱥᱟᱞ ᱛᱮ ᱢᱟᱨᱥᱟᱞ ᱮᱫ ᱢᱮ ᱠᱟᱱᱟ᱾ ᱟᱨ ᱟᱢ ᱨᱮ ᱢᱮᱱᱟᱜ ᱧᱩᱛ ᱫᱚ ᱚᱪᱚᱜ ᱜᱤᱰᱤ ᱠᱟᱜ ᱠᱟᱱᱟ, ᱥᱟᱺᱜᱤᱧ ᱜᱤᱰᱤ ᱠᱟᱜ ᱠᱟᱱᱟᱭ᱾ ᱚᱱᱟᱛᱮ ᱛᱮᱦᱮᱧ ᱟᱵᱚ ᱥᱟᱱᱟᱢ ᱠᱚ ᱵᱟᱹᱲᱛᱤ ᱜᱮ ᱩᱱᱤ ᱤᱥᱚᱨ ᱥᱟᱨᱦᱟᱣ ᱮ ᱞᱮᱠ ᱠᱟᱱ ᱛᱟᱵᱚᱱᱟ᱾ ᱤᱥᱚᱨ ᱫᱚ ᱟᱢ ᱛᱮᱦᱮᱧ ᱮ ᱵᱟᱧᱪᱟᱣ ᱢᱮᱭᱟ, ᱤᱥᱚᱨ ᱫᱚ ᱛᱮᱦᱮᱧ ᱟᱢᱮ ᱵᱩᱜᱤ ᱢᱮᱭᱟ, ᱤᱥᱚᱨ ᱫᱚ ᱟᱢ ᱛᱮᱦᱮᱧ ᱮ ᱵᱷᱚᱨ ᱟᱢᱟ, ᱤᱥᱚᱨ ᱫᱚ ᱛᱮᱦᱮᱧ ᱟᱢᱮ ᱫᱟᱲᱮ ᱦᱚᱪᱚ ᱢᱮᱭᱟ, ᱤᱥᱚᱨ ᱫᱚ ᱛᱮᱦᱮᱧ ᱟᱢᱮ ᱥᱟᱦᱟᱭᱟᱢᱟ᱾ ᱟᱨ ᱥᱟᱱᱟᱢ ᱛᱟᱢᱟᱢ ᱢᱩᱥᱠᱤᱞᱟᱜ ᱠᱚ ᱢᱮᱱᱟᱜᱼᱟ ᱟᱢ ᱪᱮᱛᱟᱱ ᱨᱮ, ᱚᱱᱟ ᱢᱩᱥᱠᱤᱞᱟᱜ ᱫᱚ ᱛᱮᱦᱮᱧ ᱱᱤᱭᱟᱹ ᱚᱪᱚᱜ ᱜᱮ ᱫᱚᱨᱠᱟᱨ ᱠᱟᱱᱟ᱾ ᱚᱱᱟᱛᱮ ᱡᱮᱥᱟᱭᱟ ᱱᱟᱵᱤ ᱚᱫᱷᱭᱟᱭ 12 ᱟᱨ ᱵᱟᱪᱟᱱ ᱱᱚᱢᱵᱚᱨ 2 ᱨᱮ ᱢᱮᱱ ᱠᱟᱱᱟ, ᱧᱮᱞ ᱯᱮ, ᱤᱥᱚᱨ ᱫᱚ ᱤᱧᱟᱜ ᱵᱟᱧᱪᱟᱣ ᱠᱟᱱᱟᱭ, ᱵᱷᱚᱨᱥᱟᱜ ᱠᱟᱱ ᱜᱤᱭᱟᱹᱧ, ᱵᱷᱚᱨᱥᱟᱜ ᱠᱟᱱ ᱜᱤᱭᱟᱹᱧ ᱛᱟᱦᱮᱱᱟ ᱟᱨ ᱵᱟᱹᱧ ᱱᱚᱨᱟᱥᱚᱜᱼᱟ᱾ ᱮᱱᱛᱮ ᱯᱨᱚᱵᱷᱩ ᱤᱥᱚᱨ ᱫᱚ ᱤᱧᱟᱜ ᱫᱟᱲᱮ ᱟᱨ ᱤᱧᱟᱜ ᱥᱮᱨᱮᱧ ᱠᱟᱱᱟᱭ, ᱟᱨ ᱩᱱᱤ ᱫᱚ ᱤᱧᱟᱜ ᱵᱟᱧᱪᱟᱣ ᱜᱮ ᱦᱩᱭ ᱟᱠᱟᱱᱟ᱾ ᱯᱨᱚᱵᱷᱩ ᱤᱥᱚᱨ ᱫᱚ ᱤᱧᱟᱜ ᱵᱟᱧᱪᱟᱣ ᱜᱮ ᱦᱩᱭ ᱟᱠᱟᱱᱟ᱾ ᱩᱱᱤ ᱨᱮᱜᱮᱧ ᱵᱷᱚᱨᱥᱟᱜᱼᱟ, ᱩᱱᱤ ᱜᱮᱧ ᱥᱮᱨᱮᱧ ᱟᱭᱟ, ᱩᱱᱤ ᱜᱮᱧ ᱚᱬᱦᱮᱭᱟ᱾ ᱩᱱᱤ ᱫᱚ ᱟᱢ ᱨᱮᱱ ᱵᱟᱧᱪᱟᱣ ᱠᱟᱱᱟ᱾ ᱯᱨᱚᱵᱷᱩ ᱤᱥᱚᱨ ᱜᱮ ᱵᱟᱧᱪᱟᱣ ᱢᱮᱭᱟ, ᱯᱨᱚᱵᱷᱩ ᱤᱥᱚᱨ ᱜᱮ ᱵᱩᱜᱤ ᱢᱮᱭᱟ, ᱯᱨᱚᱵᱷᱩ ᱤᱥᱚᱨ ᱜᱮ ᱱᱟᱯᱟᱭ ᱢᱮᱭᱟ, ᱯᱨᱚᱵᱷᱩ ᱤᱥᱚᱨ ᱜᱮ ᱦᱚᱨ ᱟᱢᱟ᱾ ᱚᱱᱟᱛᱮ ᱛᱮᱦᱮᱧ ᱯᱨᱚᱵᱷᱩ ᱤᱥᱚᱨᱮᱢ ᱥᱮᱨᱮᱧ ᱟᱭ ᱠᱟᱱᱟ, ᱥᱮᱨᱮᱧ ᱠᱟᱛᱮ ᱚᱬᱦᱮ ᱤᱫᱤ ᱠᱟᱱᱟ, ᱥᱮᱨᱮᱧ ᱠᱟᱛᱮ ᱚᱬᱦᱮ ᱤᱫᱤ ᱠᱟᱱᱟ, ᱟᱨ ᱯᱨᱚᱵᱷᱩ ᱤᱥᱚᱨ ᱟᱢᱮ ᱢᱟᱨᱥᱟᱞ ᱛᱮ ᱯᱮᱨᱮᱡ ᱮ ᱠᱟᱱᱟ, ᱵᱩᱜᱤ ᱛᱮ ᱯᱮᱨᱮᱡ ᱮ ᱠᱟᱱᱟ, ᱟᱨ ᱢᱚᱡᱽ ᱜᱮ ᱫᱚᱦᱚᱭᱮᱫ ᱢᱮ ᱠᱟᱱᱟ᱾ ᱩᱱᱤ ᱫᱚ ᱟᱢ ᱵᱩᱜᱤ ᱢᱮ ᱞᱟᱹᱜᱤᱫ ᱜᱮ ᱟᱭᱟᱜ ᱡᱤᱣᱤ ᱠᱚᱫᱚ ᱠᱨᱩᱥ ᱨᱮ ᱟᱞᱟᱭ ᱞᱮᱫᱟ, ᱟᱨ ᱟᱢ ᱵᱩᱜᱤ ᱢᱮ ᱞᱟᱹᱜᱤᱫ ᱜᱮ ᱩᱱᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱞᱮᱱᱟ᱾ ᱟᱢ ᱵᱩᱜᱤ ᱟᱨ ᱵᱟᱧᱪᱟᱣ ᱢᱮ ᱞᱟᱹᱜᱤᱫ ᱜᱮ ᱩᱱᱤ ᱫᱚ ᱯᱨᱚᱵᱷᱩ ᱡᱤᱥᱩ ᱢᱟᱥᱤ ᱫᱚ ᱨᱮᱭᱟᱲ ᱨᱟᱵᱟᱝ ᱫᱤᱱ ᱮ ᱦᱮᱡ ᱮᱱᱟ᱾ ᱦᱟᱞᱮᱞᱩᱭᱟ, ᱦᱟᱞᱮᱞᱩᱭᱟ᱾ ᱛᱮᱦᱮᱧ ᱩᱱᱤ ᱯᱨᱚᱵᱷᱩ ᱡᱤᱥᱩ ᱢᱟᱥᱤ ᱨᱮ ᱛᱤᱱᱟᱹᱜ ᱦᱚᱲ ᱵᱚᱱ ᱵᱤᱥᱣᱟᱥᱚᱜᱼᱟ, ᱛᱤᱱᱟᱹᱜ ᱦᱚᱲ ᱵᱚᱱ ᱯᱟᱹᱛᱭᱟᱹᱜᱼᱟ, ᱩᱱᱠᱩ ᱫᱚ ᱡᱤᱥᱩ ᱢᱟᱥᱤ ᱦᱚᱨ ᱵᱚᱸᱜᱟ ᱨᱮ ᱜᱚᱲᱚ ᱵᱚᱱᱟ᱾ ᱮᱱᱛᱮ ᱩᱱᱤ ᱜᱮ ᱟᱵᱚᱨᱮᱱ ᱜᱚᱲᱚᱭ ᱫᱚ, ᱩᱱᱤ ᱜᱮ ᱟᱵᱚᱨᱮᱱ ᱦᱚᱨ ᱮᱢᱚᱜ ᱫᱚ, ᱩᱱᱤ ᱜᱮ ᱟᱵᱚᱨᱮᱱ ᱫᱟᱲᱮ ᱮᱢᱚᱜ ᱫᱚ᱾ ᱩᱱᱤ ᱪᱷᱟᱰᱟ ᱠᱟᱛᱮ ᱚᱠᱚᱭ ᱦᱚᱸ ᱵᱟᱠᱚ ᱵᱩᱜᱤ ᱟᱨ ᱠᱚ ᱵᱟᱧᱪᱟᱣ ᱫᱟᱲᱮᱭᱟᱵᱚᱱᱟ᱾ ᱮᱱᱛᱮ ᱩᱱᱤ ᱨᱮᱜᱮ ᱟᱵᱚᱣᱟᱜ ᱵᱷᱚᱨᱥᱟ ᱫᱚ ᱢᱮᱱᱟᱜᱼᱟ᱾ ᱦᱟᱞᱮᱞᱩᱭᱟ, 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 ᱦᱟᱞᱮᱞᱩᱭᱟ᱾